ᱛᱮᱦᱮᱧ ᱱᱚᱣᱟ ᱯᱩᱨᱩᱞᱤᱭᱟ ᱡᱚᱡᱽ ᱠᱳᱨᱴ ᱨᱮ ᱠᱳᱞᱠᱟᱛᱟ ᱨᱮᱱ ᱩᱠᱤᱞ ᱵᱟᱹᱵᱩ ᱛᱟᱹᱠᱤᱱ ᱵᱚᱱ ᱧᱟᱢ ᱟᱠᱟᱫ ᱠᱤᱱᱟ᱾ ᱩᱱᱠᱤᱱ ᱵᱚᱱ ᱠᱩᱞᱤ ᱠᱤᱱᱟ ᱡᱮ ᱪᱮᱫ ᱠᱷᱟᱹᱛᱤᱨ ᱛᱮᱦᱮᱧ ᱱᱚᱣᱟ ᱯᱩᱨᱩᱞᱤᱭᱟ ᱠᱳᱨᱴ ᱨᱮᱫᱚ ᱵᱮᱱ ᱦᱮᱡ ᱥᱟᱱᱟᱢ ᱠᱚ ᱡᱚᱦᱟᱨ, ᱧᱮᱧᱮᱞᱤᱭᱟᱹ ᱠᱚ᱾ ᱟᱫᱚ ᱡᱷᱚᱛᱚ ᱠᱚᱵᱚᱱ ᱵᱟᱲᱟᱭᱟ, ᱡᱟᱦᱟᱸ ᱥᱳᱥᱟᱞ ᱢᱤᱰᱤᱭᱟ ᱠᱚᱨᱮ, ᱯᱮᱯᱟᱨ ᱠᱚᱨᱮ ᱵᱚᱱ ᱧᱮᱞ ᱟᱠᱟᱫᱟ, ᱡᱟᱦᱟᱸ ᱟᱵᱚ ᱚᱱᱟ ᱯᱩᱨᱩᱞᱤᱭᱟ ᱵᱳᱨᱳ ᱛᱷᱟᱱᱟ ᱨᱮ ᱡᱟᱦᱟᱸ ᱡᱟᱢᱛᱩᱲᱤᱭᱟ ᱡᱟᱦᱟᱸ ᱥᱠᱩᱞ ᱢᱮᱱᱟᱜᱼᱟ, ᱟᱵᱚ ᱟᱹᱫᱤᱵᱟᱹᱥᱤ ᱥᱠᱩᱞ ᱠᱚ ᱡᱟᱦᱟᱸ ᱠᱚ ᱢᱮᱱᱟᱜᱼᱟ, ᱥᱟᱶᱛᱮ ᱚᱱᱟ ᱥᱠᱩᱞ ᱥᱟᱶᱛᱮ ᱡᱟᱦᱟᱸ ᱦᱳᱥᱴᱮᱞ ᱨᱮ ᱟᱵᱚᱨᱮᱱ ᱢᱟᱹᱭ ᱛᱟᱠᱚ ᱠᱚ ᱯᱟᱲᱦᱟᱣ ᱠᱚ ᱛᱟᱦᱮᱸᱫ, ᱛᱟᱦᱮᱸ ᱠᱚ ᱛᱟᱦᱮᱸ ᱠᱚ, ᱚᱱᱟ ᱦᱳᱥᱴᱮᱞ ᱨᱮ ᱡᱟᱦᱟᱸ ᱡᱷᱚᱛᱚ ᱵᱚᱱ ᱵᱟᱲᱟᱭᱟ ᱡᱮ ᱚᱱᱟ ᱥᱠᱩᱞ ᱦᱮᱰᱢᱟᱥᱴᱟᱨ ᱡᱟᱦᱟᱸᱭ ᱢᱮᱱᱟᱭᱟ ᱵᱷᱟᱥᱠᱚᱨ ᱪᱚᱱᱫᱨᱚ ᱢᱟᱦᱟᱛᱚ, ᱩᱱᱠᱩ ᱟᱵᱚ ᱟᱹᱫᱤᱵᱟᱹᱥᱤ ᱢᱟᱹᱭ ᱠᱚ ᱪᱮᱛᱟᱱ ᱨᱮ ᱟᱹᱰᱤ ᱜᱮ ᱱᱟᱦᱟᱪᱟᱨᱮ ᱠᱚᱨᱟᱣ ᱟᱠᱟᱫᱟ᱾ ᱚᱱᱟ ᱦᱚᱛᱮᱡ ᱛᱮ ᱩᱱᱤ ᱟᱹᱰᱤ ᱫᱤᱱ ᱯᱚᱨ ᱮᱨᱮᱥᱴ ᱟᱠᱟᱱᱟᱭ᱾ ᱚᱱᱟ ᱠᱮᱥ ᱠᱷᱟᱹᱛᱤᱨ ᱛᱮᱜᱮ ᱛᱮᱦᱮᱧ ᱱᱚᱣᱟ ᱯᱩᱨᱩᱞᱤᱭᱟ ᱠᱮᱥ ᱨᱮ ᱯᱚᱠᱥᱳ ᱥᱯᱮᱥᱟᱞ ᱠᱳᱨᱴ ᱨᱮ ᱚᱱᱟ ᱛᱮᱦᱮᱧ ᱢᱟᱢᱞᱟ ᱮᱦᱚᱵ ᱟᱠᱟᱱᱟ᱾ ᱛᱚ ᱢᱟᱢᱞᱟ ᱮᱦᱚᱵ ᱨᱮᱭᱟᱜ ᱜᱮ ᱛᱮᱦᱮᱧ ᱟᱠᱚᱣᱟᱜ ᱯᱨᱚᱴᱮᱠᱥᱚᱱ ᱨᱮᱭᱟᱜ ᱰᱮᱴ ᱛᱟᱦᱮᱸ ᱠᱟᱱᱟ, ᱥᱟᱶᱛᱮ ᱵᱮᱞ ᱯᱤᱴᱤᱥᱚᱱ ᱨᱮᱭᱟᱜ ᱮᱯᱞᱟᱭ ᱞᱮᱫᱟᱭ, ᱚᱱᱟ ᱠᱷᱟᱹᱛᱤᱨ ᱛᱮᱜᱮ ᱛᱮᱦᱮᱧ ᱱᱚᱣᱟ ᱯᱩᱨᱩᱞᱤᱭᱟ ᱠᱳᱨᱴ ᱨᱮ ᱦᱮᱡ᱾ ᱛᱮᱦᱮᱧ ᱤᱧ ᱯᱩᱨᱩᱞᱤᱭᱟ ᱠᱳᱨᱴ ᱨᱮ ᱦᱮᱡ ᱠᱟᱛᱮ ᱡᱮ ᱟᱵᱚ ᱠᱚᱢᱯᱞᱮᱱᱮᱱᱴ, ᱡᱟᱦᱟᱸ ᱠᱚ ᱞᱚ ᱵᱷᱟᱥᱟ ᱛᱮᱠᱚ ᱞᱟᱹᱭᱟ ᱰᱤᱯᱷᱮᱠᱴᱚ ᱦᱤᱥᱟᱹᱵ ᱛᱮ ᱛᱮᱦᱮᱧ ᱦᱟᱡᱤᱨᱟ ᱯᱷᱟᱭᱤᱞ ᱦᱩᱭᱱᱟ, ᱥᱟᱶᱛᱮ ᱵᱷᱳᱠᱟ ᱦᱚᱸ ᱡᱚᱢᱟ ᱦᱩᱭᱱᱟ, ᱥᱟᱶᱛᱮ ᱢᱤᱫᱴᱮᱱ ᱚᱵᱡᱮᱠᱥᱚᱱ ᱮᱢ ᱦᱩᱭᱱᱟ ᱚᱱᱟ ᱵᱮᱞ ᱞᱟᱹᱜᱤᱫ ᱛᱮ, ᱡᱮᱱᱚ ᱡᱟᱢᱤᱱ ᱡᱮᱱᱚ ᱟᱞᱚᱭ ᱧᱟᱢ ᱢᱟ᱾ ᱛᱮᱦᱮᱧ ᱫᱚ ᱟᱫᱚ ᱠᱳᱨᱴ ᱡᱮᱦᱮᱛᱩ ᱡᱟᱡᱽ ᱥᱟᱦᱮᱵ ᱫᱚ ᱵᱟᱹᱱᱩᱜ ᱜᱮᱭᱟ, ᱚᱱᱟ ᱦᱚᱛᱮᱡ ᱛᱮ ᱟᱠᱚ ᱡᱟᱦᱟᱸ ᱯᱨᱚᱰᱟᱠᱥᱚᱱ ᱛᱟᱦᱮᱸ ᱞᱮᱱ ᱛᱟᱭᱟ, ᱚᱱᱟ ᱯᱨᱚᱰᱟᱠᱥᱚᱱ ᱛᱚ ᱟᱹᱜᱩ ᱞᱮᱫᱮᱭᱟ ᱠᱚ, ᱟᱹᱜᱩ ᱠᱟᱛᱮ ᱯᱨᱚᱰᱟᱠᱥᱚᱱ ᱫᱚ ᱦᱩᱭᱮᱱ ᱛᱟᱭᱟ᱾ ᱛᱚ ᱵᱮᱞ ᱦᱤᱭᱟᱨᱤᱝ ᱫᱚ ᱛᱮᱦᱮᱧ ᱫᱚ ᱵᱟᱝ ᱦᱩᱭ ᱠᱟᱛᱮ ᱵᱮᱞ ᱦᱤᱭᱟᱨᱤᱝ ᱫᱚᱠᱚ ᱮᱢ ᱠᱟᱫᱟ 25/11/2025 ᱨᱮ᱾ ᱡᱮᱦᱮᱛᱩ ᱱᱚᱣᱟ ᱯᱚᱠᱥᱳ ᱠᱮᱥ ᱠᱟᱱᱟ, ᱟᱭᱢᱟ ᱠᱟᱛᱷᱟ ᱫᱚ ᱞᱟᱹᱭ ᱵᱟᱝ ᱜᱟᱱᱚᱜᱼᱟ, ᱚᱱᱟ ᱦᱚᱛᱮᱡ ᱛᱮ ᱚᱱᱟ ᱥᱟᱶᱛᱮ ᱟᱵᱚ ᱮᱴᱨᱚᱥᱤᱴᱤ ᱡᱟᱦᱟᱸ ᱢᱮᱱᱟᱜᱼᱟ, ᱚᱱᱟ ᱦᱚᱸᱠᱚ ᱮᱢ ᱟᱠᱟᱫᱟ, ᱥᱟᱶᱛᱮ ᱯᱚᱠᱥᱳ ᱨᱮᱭᱟᱜ ᱡᱟᱦᱟᱸ ᱥᱮᱠᱥᱚᱱ ᱠᱚ ᱢᱮᱱᱟᱜᱼᱟ, ᱚᱱᱟ ᱠᱚ ᱮᱢ ᱠᱟᱣᱫᱟ᱾ ᱥᱟᱶᱛᱮ ᱢᱤᱫᱴᱟᱝ ᱡᱟᱦᱟᱸ ᱡᱚᱠᱷᱚᱱ FIR ᱦᱩᱭ ᱞᱮᱱᱟ, ᱡᱚᱠᱷᱚᱱ ᱡᱟᱦᱟᱸ ᱥᱮᱠᱥᱚᱱ ᱮᱢ ᱠᱟᱛᱷᱟ ᱛᱟᱦᱮᱸ ᱠᱟᱱᱟ, ᱚᱱᱟ ᱥᱮᱠᱥᱚᱱ ᱵᱟᱝ ᱛᱟᱦᱮᱸ ᱠᱟᱱᱟ, ᱚᱱᱟ ᱫᱚ ᱡᱟᱦᱟᱸ ᱤᱱᱵᱷᱮᱥᱴᱤᱜᱮᱥᱚᱱ ᱚᱯᱷᱤᱥᱟᱨ ᱩᱱᱠᱩ ᱥᱟᱶᱛᱮ ᱜᱟᱞᱢᱟᱨᱟᱣ ᱠᱟᱛᱮ ᱢᱮᱛᱟᱜ ᱠᱚ ᱛᱟᱦᱮᱸᱫ, ᱛᱚ ᱪᱟᱨᱡᱽᱥᱤᱴ ᱠᱚ ᱡᱚᱢᱟ ᱟᱠᱟᱫᱟ 11/11/2025 ᱨᱮ᱾ ᱛᱚ ᱧᱮᱞ ᱫᱤᱧ ᱚᱱᱟ ᱪᱟᱨᱡᱽᱥᱤᱴ ᱨᱮ ᱚᱱᱟ ᱥᱮᱠᱥᱚᱱ ᱫᱚᱠᱚ ᱩᱱᱠᱩ ᱠᱚ ᱮᱢ ᱠᱟᱣᱫᱟ᱾ ᱛᱚ ᱚᱱᱟᱛᱤᱧ ᱵᱩᱡᱽ ᱠᱮᱫᱟ ᱡᱮ ᱤᱱᱵᱷᱮᱥᱴᱤᱜᱮᱥᱚᱱ ᱯᱟᱦᱴᱟ ᱠᱷᱚᱱ ᱫᱚ, ᱯᱩᱞᱤᱥ ᱯᱟᱦᱴᱟ ᱠᱷᱚᱱ ᱴᱷᱤᱠ ᱴᱷᱟᱠ ᱜᱮ ᱪᱟᱞᱟᱜ ᱠᱟᱱᱟ᱾ ᱛᱚ ᱡᱚᱛᱚ ᱛᱟᱲᱟᱛᱟᱲᱤ ᱵᱚᱱ ᱪᱮᱥᱴᱟᱭᱟ ᱩᱱᱤ ᱵᱷᱟᱥᱠᱚᱨ ᱪᱚᱱᱫᱨᱚ ᱢᱟᱦᱟᱛᱚ ᱠᱟᱥᱴᱟᱰᱤ ᱨᱮ ᱫᱚᱦᱚ ᱠᱟᱛᱮ ᱡᱮᱱᱚ ᱟᱵᱚ ᱴᱨᱟᱭᱟᱞ ᱵᱚᱱ ᱮᱦᱚᱵ ᱫᱟᱲᱮᱭᱟᱜ ᱢᱟ, ᱡᱟᱛᱮ ᱠᱚᱨᱮ ᱞᱚᱜᱚᱱ ᱞᱚᱜᱚᱱ ᱩᱱᱠᱩ ᱥᱟᱠᱠᱷᱤ ᱠᱚ ᱡᱟᱦᱟᱸᱭ ᱢᱮᱱᱟᱜ ᱠᱚᱣᱟ ᱟᱨᱠᱤ, ᱟᱭᱢᱟ ᱜᱚᱴᱟᱝ ᱜᱮ ᱥᱟᱠᱠᱷᱤ ᱢᱮᱱᱟᱜ ᱠᱚᱣᱟ, ᱢᱚᱴᱟᱢᱩᱴᱤ 31 ᱡᱚᱱ ᱞᱮᱠᱟ ᱥᱟᱠᱠᱷᱤ ᱢᱮᱱᱟᱜ ᱠᱚᱣᱟ᱾ ᱛᱚ ᱩᱱᱠᱩ ᱦᱚᱲᱟᱜ ᱥᱟᱹᱠᱷᱤ ᱦᱟᱛᱟᱣ ᱠᱟᱛᱮ ᱟᱵᱚ ᱚᱱᱟ ᱡᱚᱛᱚ ᱛᱟᱲᱟᱛᱟᱲᱤ ᱥᱚᱢᱵᱷᱚᱵ ᱟᱵᱚ ᱚᱱᱟ ᱴᱨᱟᱭᱟᱞ ᱫᱚᱵᱚᱱ ᱪᱟᱵᱟᱭᱟ᱾ ᱮᱵᱚᱝ ᱱᱚᱣᱟ ᱡᱟᱦᱟᱸ ᱠᱟᱹᱢᱤ ᱠᱟᱫᱟ ᱵᱷᱟᱥᱠᱚᱨ ᱪᱚᱱᱫᱨᱚ ᱢᱟᱦᱟᱛᱚ, ᱟᱵᱚ ᱯᱟᱦᱴᱟ ᱠᱷᱚᱱ ᱡᱮ ᱪᱮᱥᱴᱟ ᱛᱟᱦᱮᱱᱟ, ᱤᱧ ᱯᱟᱦᱴᱟ ᱠᱷᱚᱱ ᱦᱚᱸ ᱪᱮᱥᱴᱟ ᱛᱟᱦᱮᱱᱟ ᱡᱮ ᱢᱤᱫᱴᱟᱝ ᱪᱚᱨᱚᱢᱛᱚᱢ ᱥᱟᱥᱛᱤ ᱥᱮ ᱢᱤᱫᱴᱟᱝ ᱠᱮᱯᱤᱴᱟᱞ ᱯᱟᱱᱤᱥᱢᱮᱱᱴ ᱡᱟᱭᱜᱟ ᱨᱮ ᱡᱮᱱᱚ ᱱᱚᱣᱟ ᱟᱵᱚᱣᱟᱜ ᱢᱟᱢᱞᱟ ᱵᱚᱱ ᱤᱫᱤ ᱫᱟᱲᱮᱭᱟᱜᱼᱟ᱾ ᱛᱚ ᱢᱩᱪᱟᱹᱫ ᱨᱮ ᱪᱟᱨᱡᱥᱤᱴ ᱫᱚ ᱡᱚᱢᱟ ᱟᱠᱟᱱᱟ, ᱛᱚᱵᱮ ᱤᱱᱵᱷᱮᱥᱴᱤᱜᱮᱥᱚᱱ ᱫᱚ ᱠᱚᱢᱯᱞᱤᱴ᱾ ᱯᱚᱨᱚᱵᱚᱨᱛᱤ ᱥᱴᱮᱡᱽ ᱫᱚ ᱦᱩᱭᱩᱜ ᱠᱟᱱᱟ ᱡᱟᱦᱟᱸ ᱥᱟᱠᱠᱷᱚ ᱜᱨᱚᱦᱚᱱ ᱦᱩᱭᱩᱜᱼᱟ, ᱪᱟᱨᱡᱽ ᱯᱷᱨᱮᱢ ᱦᱩᱭᱩᱜᱼᱟ, ᱪᱟᱨᱡᱽ ᱯᱷᱨᱮᱢ ᱯᱚᱨ ᱥᱟᱠᱠᱷᱚ ᱜᱨᱚᱦᱚᱱ ᱠᱟᱛᱮ ᱟᱫᱚ ᱱᱚᱣᱟ ᱢᱟᱢᱞᱟ ᱴᱨᱟᱭᱟᱞ ᱨᱮᱭᱟᱜ ᱪᱟᱞᱟᱜᱼᱟ᱾ ᱛᱚ ᱮᱠᱷᱚᱱ ᱟᱵᱚ ᱠᱩᱨᱩᱢᱩᱴᱩ ᱦᱟᱛᱟᱣ ᱦᱩᱭᱩᱜ ᱛᱟᱵᱚᱱᱟ, ᱡᱩᱫᱤ ᱩᱱᱤ ᱵᱮᱞ ᱵᱟᱝ ᱧᱟᱢ ᱦᱚᱪᱚ ᱠᱟᱛᱮ ᱡᱩᱫᱤ ᱠᱟᱥᱴᱟᱰᱤ ᱴᱨᱟᱭᱟᱞ ᱠᱟᱛᱮ ᱱᱚᱣᱟ ᱢᱟᱢᱞᱟ ᱵᱚᱱ ᱪᱟᱵᱟ ᱫᱟᱲᱮᱭᱟᱜ ᱢᱟ, ᱛᱟᱦᱞᱮ ᱟᱹᱰᱤ ᱟᱭᱢᱟ ᱱᱚᱣᱟ ᱠᱮᱥ ᱨᱮ ᱟᱵᱚ ᱵᱮᱱᱤᱯᱷᱤᱴ ᱵᱚᱱ ᱧᱟᱢ ᱫᱟᱲᱮᱭᱟᱜᱼᱟ᱾ ᱢᱟ ᱛᱟᱦᱞᱮ ᱥᱟᱱᱟᱢ ᱠᱚ ᱡᱚᱦᱟᱨ᱾ ᱟᱹᱵᱤᱱᱟᱜ ᱩᱯᱨᱩᱢ ᱪᱮᱫ? ᱦᱮᱸ, ᱟᱹᱞᱤᱧ ᱧᱩᱛᱩᱢ ᱮᱰᱵᱷᱳᱠᱮᱴ ᱯᱨᱚᱫᱤᱯ ᱥᱚᱨᱮᱱ, ᱠᱳᱞᱠᱟᱛᱟ ᱦᱟᱭᱠᱳᱨᱴ᱾